ᱥᱳ, ᱟᱹᱰᱤ ᱤᱢᱯᱚᱨᱴᱮᱱᱴ ᱠᱟᱛᱷᱟ ᱠᱟᱱᱟ᱾ ᱯᱨᱚᱵᱷᱩ ᱡᱟᱦᱟᱸᱭ ᱢᱮᱱ ᱠᱟᱫᱟ, ᱚᱱᱟ ᱦᱩᱭ ᱠᱟᱱᱟ, ᱚᱱᱟ ᱞᱮᱠᱟ ᱵᱟᱠᱠᱚ ᱢᱮᱱ ᱠᱟᱫᱟᱭ, ᱡᱚᱛᱚ ᱦᱩᱭ ᱠᱟᱱᱟ, ᱯᱩᱨᱟᱹᱣ ᱠᱟᱱᱟ᱾ ᱟᱨ ᱱᱤᱛᱚᱜ ᱦᱚᱸ ᱡᱟᱦᱟᱸ ᱡᱟᱦᱟᱸᱭ ᱢᱮᱱ ᱠᱟᱫᱟ ᱱᱤᱛᱚᱜ ᱵᱤᱥᱚᱭ ᱛᱮ, ᱚᱱᱟ ᱠᱚ ᱯᱩᱨᱟᱹᱜ ᱠᱟᱱᱟ᱾ ᱩᱱᱤ ᱢᱮᱱ ᱞᱮᱫᱟ ᱡᱮ, "ᱤᱧ ᱠᱷᱚᱱ ᱢᱟᱨᱟᱝ ᱢᱟᱨᱟᱝ ᱯᱮ ᱠᱟᱹᱢᱤᱭᱟ", ᱚᱱᱟ ᱦᱩᱭᱩᱜ ᱠᱟᱱᱟ᱾ ᱩᱱᱤ ᱢᱮᱱ ᱞᱮᱫᱟ, "ᱫᱟᱲᱮ ᱯᱮ ᱧᱟᱢᱟ, ᱜᱩᱦᱟᱹ ᱯᱮ ᱦᱩᱭᱩᱜᱼᱟ", ᱚᱱᱟ ᱦᱩᱭᱩᱜ ᱠᱟᱱᱟ᱾ ᱩᱱᱤ ᱢᱮᱱ ᱞᱮᱫᱟ, "ᱤᱧᱟᱹᱜ ᱧᱩᱛᱩᱢ ᱛᱮ ᱫᱩᱥᱴ ᱟᱛᱢᱟ ᱯᱮ ᱞᱟᱜᱟ ᱠᱚᱣᱟ", ᱩᱰᱩᱝᱚᱜ ᱠᱟᱱᱟ ᱠᱚ᱾ "ᱤᱧᱟᱹᱜ ᱧᱩᱛᱩᱢ ᱛᱮ ᱦᱟᱲᱟᱜ ᱯᱮ ᱠᱟᱹᱢᱤᱭᱟ", ᱦᱟᱲᱟᱜ ᱠᱟᱹᱢᱤ ᱦᱩᱭᱩᱜ ᱠᱟᱱᱟ᱾ "ᱤᱧᱟᱹᱜ ᱧᱩᱛᱩᱢ ᱛᱮ ᱵᱤᱢᱟᱨ ᱯᱮ ᱵᱩᱜᱤ ᱠᱚᱣᱟ", ᱵᱩᱜᱤᱜ ᱠᱟᱱᱟ ᱠᱚ᱾ "ᱤᱧᱟᱹᱜ ᱧᱩᱛᱩᱢ ᱛᱮ ᱵᱤᱧ ᱦᱚᱸᱯᱮ ᱥᱟᱵ ᱠᱚᱣᱟ, ᱵᱟᱠᱚ ᱜᱮᱨ ᱯᱮᱭᱟ᱾ ᱤᱧᱟᱹᱜ ᱧᱩᱛᱩᱢ ᱛᱮ ᱵᱤᱥ ᱦᱚᱸᱯᱮ ᱧᱩᱭᱟ, ᱵᱟᱯᱮ ᱜᱩᱡᱩᱜᱼᱟ᱾" ᱚᱱᱟ ᱠᱚ ᱩᱱᱤ ᱢᱮᱱ ᱞᱮᱫᱟ, ᱚᱱᱟ ᱠᱚ ᱱᱤᱛᱚᱜ ᱚᱱᱟ ᱵᱟᱠᱚ ᱯᱩᱨᱟᱹᱜ ᱠᱟᱱᱟ᱾ ᱦᱟᱲᱟᱜ ᱠᱟᱹᱢᱤ ᱦᱩᱭᱩᱜ ᱠᱟᱱᱟ᱾ ᱦᱟᱞᱮᱞᱩᱭᱟ᱾ ᱫᱟᱲᱮ ᱫᱚ ᱚᱠᱚᱭᱟᱜ ᱵᱮᱵᱚᱦᱟᱨ ᱫᱚᱨᱠᱟᱨ ᱠᱟᱱᱟ? ᱡᱤᱥᱩ᱾ ᱤᱧ ᱫᱚ ᱢᱤᱫᱴᱮᱱ ᱢᱟᱫᱽᱫᱷᱚᱢ ᱠᱟᱹᱱᱟᱹᱧ᱾ ᱤᱧ ᱫᱚ ᱢᱤᱫᱴᱮᱱ ᱢᱟᱫᱽᱫᱷᱚᱢ ᱠᱟᱹᱱᱟᱹᱧ᱾ ᱤᱧ ᱫᱚ ᱤᱥᱚᱨ ᱵᱟᱝ ᱠᱟᱹᱱᱟᱹᱧ, ᱟᱨ ᱤᱧ ᱫᱚ ᱪᱤᱞᱤ ᱜᱮ ᱵᱟᱝ, ᱢᱤᱫᱴᱮᱱ ᱢᱟᱹᱱᱢᱤ ᱠᱟᱹᱱᱟᱹᱧ᱾ ᱦᱟᱞᱮᱞᱩᱭᱟ᱾ ᱟᱯᱮ ᱠᱚ ᱦᱚᱨᱤᱧ ᱫᱮᱠᱷᱟᱣ ᱟᱯᱮ ᱠᱟᱱᱟ, ᱤᱥᱚᱨᱟᱜ ᱦᱚᱨ, ᱥᱮᱨᱢᱟ ᱨᱟᱡᱽ ᱨᱮᱭᱟᱜ ᱦᱚᱨ᱾ ᱡᱤᱥᱩ ᱢᱟᱹᱥᱤ ᱚᱠᱚᱭ ᱠᱟᱱᱟᱧ ᱪᱤᱱᱦᱟᱹᱣ ᱦᱚᱪᱚᱭᱮᱫ ᱯᱮᱭᱟ᱾ ᱩᱱᱤᱭᱟᱜ ᱠᱟᱹᱢᱤ ᱪᱮᱫ ᱠᱟᱱᱟ, ᱩᱱᱤᱭᱟᱜ ᱫᱟᱲᱮ ᱪᱮᱫ ᱠᱟᱱᱟ, ᱚᱱᱟᱧ ᱪᱤᱱᱦᱟᱹᱣ ᱟᱯᱮ ᱠᱟᱱᱟ᱾ ᱯᱚᱵᱤᱛᱨᱚ ᱟᱛᱢᱟᱣᱟᱜ ᱠᱟᱹᱢᱤ ᱪᱮᱫ ᱠᱟᱱᱟ, ᱵᱟᱠᱠᱚ ᱨᱮᱢ ᱯᱟᱹᱛᱭᱟᱹᱣ ᱞᱮᱱᱠᱷᱟᱱ ᱟᱢ ᱟᱢ ᱛᱮᱜᱮ ᱪᱮᱫ ᱮᱢ ᱪᱤᱠᱟᱹ ᱫᱟᱲᱮᱭᱟᱜᱼᱟ, ᱚᱱᱟᱧ ᱪᱮᱫ ᱟᱯᱮ ᱠᱟᱱᱟ᱾ ᱟᱯᱮᱧ ᱛᱤᱸᱜᱩ ᱠᱮᱴᱮᱡ ᱮᱫ ᱯᱮᱭᱟ, ᱡᱮᱢᱚᱱ ᱟᱯᱮ ᱱᱤᱡᱮ ᱛᱮᱜᱮ ᱱᱤᱡᱮ ᱯᱮ ᱡᱤᱣᱤᱫ ᱛᱟᱦᱮᱸ ᱫᱟᱲᱮᱭᱟᱜ ᱠᱮᱴᱮᱡ ᱥᱟᱞᱟᱜ ᱛᱮ᱾ ᱱᱚᱝᱠᱟ ᱫᱚ ᱵᱟᱝᱟ, ᱦᱟᱯᱮ ᱩᱱᱤ ᱯᱟᱥᱴᱟᱨ ᱞᱮ ᱛᱟᱺᱜᱤ ᱠᱟᱭᱟ, ᱩᱱᱤ ᱦᱟᱸᱜ ᱦᱤᱡᱩᱜᱼᱟ ᱟᱞᱮ ᱚᱲᱟᱜ, ᱠᱚᱭ ᱦᱚᱴᱚ ᱠᱟᱜᱼᱟᱭ, ᱯᱨᱟᱨᱛᱷᱚᱱᱟ ᱦᱚᱴᱚ ᱠᱟᱜᱼᱟᱭ᱾ ᱚᱱᱠᱟ ᱫᱚ ᱵᱟᱹᱧ ᱪᱮᱫ ᱟᱯᱮ ᱠᱟᱱᱟ᱾ ᱪᱮᱫ ᱠᱟᱜ ᱯᱮᱭᱟᱹᱧ ᱡᱟᱦᱟᱸ ᱛᱤᱥ? ᱵᱟᱹᱧ ᱪᱮᱫ ᱟᱯᱮ ᱠᱟᱱᱟ᱾ ᱪᱮᱫᱟᱜ? ᱤᱧᱤᱧ ᱵᱟᱲᱟᱭᱟ ᱤᱧ ᱦᱚᱸ ᱢᱤᱫᱴᱮᱱ ᱢᱟᱹᱱᱢᱤ ᱠᱟᱹᱱᱟᱹᱧ, ᱚᱱᱟ ᱪᱮᱫ ᱠᱟᱛᱮ ᱫᱚ ᱯᱷᱟᱭᱫᱟ ᱵᱟᱹᱱᱩᱜᱼᱟ᱾ ᱤᱧ ᱥᱮᱫ ᱯᱮ ᱠᱚᱭᱚᱜ ᱠᱟᱱ ᱠᱷᱟᱱ ᱤᱧ ᱛᱤᱱ ᱵᱤᱱ ᱢᱮᱱᱟ ᱩᱱ ᱫᱤᱱ, ᱤᱱᱟᱹ ᱯᱚᱨᱮ ᱪᱮᱫ ᱮᱢ ᱪᱤᱠᱟᱹᱭᱟ? ᱟᱢ ᱢᱟ ᱛᱤᱸᱜᱩ ᱠᱮᱴᱮᱡ ᱵᱟᱹᱧ ᱪᱮᱫ ᱠᱟᱜ ᱢᱮ᱾ ᱦᱮᱸ? ᱚᱸᱰᱮ ᱠᱷᱚᱱ ᱴᱨᱟᱭ ᱞᱮᱠᱟ ᱦᱟᱱᱛᱮ ᱱᱟᱛᱮ ᱵᱟᱲᱟᱭ, ᱦᱮᱸ, ᱡᱟᱹᱛᱤ ᱨᱩᱣᱟᱹᱲ ᱞᱮᱱ ᱜᱤᱧ ᱵᱟᱠᱷᱟᱱ ᱫᱚ᱾ ᱜᱟᱡ ᱜᱚᱡ ᱠᱟᱛᱮ ᱦᱟᱱᱛᱮᱢ ᱥᱟᱭᱤᱰ ᱮᱱ᱾ ᱢᱮᱱᱠᱷᱟᱱ ᱤᱧ ᱫᱚ ᱱᱚᱣᱟᱧ ᱪᱮᱥᱴᱟᱭᱮᱫᱟ ᱡᱮᱢᱚᱱ ᱟᱯᱮ ᱯᱮ ᱛᱤᱸᱜᱩ ᱠᱮᱴᱮᱡᱚᱜ, ᱡᱮᱢᱚᱱ ᱢᱤᱫᱴᱮᱱ ᱫᱤᱱ ᱱᱚᱝᱠᱟ ᱦᱤᱡᱩᱜᱼᱟ ᱡᱮ ᱦᱤᱞᱳᱜ ᱟᱯᱮ ᱯᱨᱚᱵᱷᱩ ᱨᱮ ᱮᱠᱞᱟ ᱦᱚᱸᱯᱮ ᱛᱤᱸᱜᱩ ᱛᱟᱦᱮᱸ ᱫᱟᱲᱮᱭᱟᱜᱼᱟ᱾ ᱮᱠᱞᱟ ᱦᱚᱸ ᱟᱢ ᱟᱢ ᱛᱮᱜᱮ ᱨᱩᱣᱟᱹ ᱦᱟᱹᱥᱩᱜ ᱟᱢ, ᱵᱤᱯᱚᱫ ᱨᱮᱢ ᱧᱩᱨᱩᱜᱼᱟ, ᱯᱚᱨᱤᱥᱛᱷᱤᱛᱤ ᱨᱮᱢ ᱧᱩᱨᱩᱜᱼᱟ, ᱟᱢ ᱫᱚ ᱚᱠᱚᱭ ᱪᱮᱛᱟᱱ ᱨᱮᱜᱮ ᱦᱤᱨᱞᱟᱹᱜ ᱫᱚᱨᱠᱟᱨ ᱵᱟᱹᱱᱩᱜᱼᱟ᱾ ᱟᱢ ᱟᱢ ᱛᱮᱜᱮ ᱡᱚᱛᱚ ᱠᱤᱪᱷᱩᱢ ᱠᱚᱨᱟᱣ ᱫᱟᱲᱮᱭᱟᱜᱼᱟ᱾ ᱦᱟᱞᱮᱞᱩᱭᱟ! ᱵᱩᱡᱷᱟᱹᱣ ᱧᱟᱢ ᱫᱟᱯᱮ? ᱟᱢ ᱟᱢ ᱛᱮᱜᱮ ᱡᱚᱛᱚ ᱠᱤᱪᱷᱩᱢ ᱠᱚᱨᱟᱣ ᱫᱟᱲᱮᱭᱟᱜᱼᱟ, ᱟᱢ ᱟᱢ ᱛᱮᱜᱮᱢ ᱯᱨᱟᱨᱛᱷᱚᱱᱟᱭᱟ᱾ ᱟᱨ ᱴᱷᱤᱠ ᱚᱱᱟ ᱯᱨᱮᱨᱤᱛ ᱠᱚᱣᱟᱜ ᱠᱟᱹᱢᱤ ᱟᱯᱮ ᱱᱤᱛᱚᱜ ᱱᱚᱰᱮ ᱯᱮ ᱧᱮᱞ ᱧᱟᱢ ᱮᱫᱟ᱾ ᱦᱟᱞᱮᱞᱩᱭᱟ᱾ ᱯᱨᱮᱨᱤᱛ ᱠᱚᱣᱟᱜ ᱠᱟᱹᱢᱤ ᱱᱚᱰᱮ ᱯᱮ ᱧᱮᱞ ᱧᱟᱢ ᱮᱫᱟ᱾ ᱱᱚᱰᱮ ᱫᱚ ᱯᱨᱮᱨᱤᱛ ᱠᱚ ᱥᱚᱢᱚᱭ ᱨᱮ ᱚᱠᱟ ᱞᱮᱠᱟ ᱦᱩᱭᱩᱜ ᱠᱟᱱ ᱛᱟᱦᱮᱸ ᱠᱟᱱᱟ ᱚᱱᱠᱟ᱾ ᱚᱱᱟ ᱠᱷᱟᱹᱛᱤᱨ ᱛᱮ ᱯᱟᱹᱛᱭᱟᱹᱜ ᱯᱮ, ᱯᱨᱚᱵᱷᱩ ᱨᱮ ᱯᱟᱹᱛᱭᱟᱹᱜ ᱯᱮ᱾ ᱟᱢᱮᱱ᱾ ᱦᱟᱞᱮᱞᱩᱭᱟ᱾ ᱯᱨᱚᱵᱷᱩᱣᱟᱜ ᱫᱷᱚᱱᱭᱚᱵᱟᱫ ᱦᱩᱭᱩᱜ ᱢᱟ ᱡᱮ ᱟᱵᱚ ᱱᱚᱝᱠᱟᱱ ᱴᱷᱟᱶ ᱨᱮ ᱢᱮᱱᱟᱜ ᱵᱚᱱᱟ, ᱱᱚᱝᱠᱟᱱ ᱵᱟᱠᱠᱚ ᱵᱚᱱ ᱟᱸᱡᱚᱢ ᱮᱫᱟ, ᱡᱤᱣᱤᱫ ᱟᱲᱟᱝ᱾ ᱴᱷᱤᱠ ᱜᱮᱭᱟ? ᱦᱟᱞᱮᱞᱩᱭᱟ᱾